ᱦᱮᱸ ᱥᱮ᱾ ᱵᱷᱳᱴ ᱥᱮ ᱤᱞᱮᱠᱥᱚᱱ, ᱱᱚᱣᱟ ᱠᱟᱛᱷᱟ ᱢᱟ ᱥᱟᱱᱟᱢ ᱦᱚᱲ ᱜᱮᱵᱚᱱ ᱵᱟᱰᱟᱭᱟ ᱡᱮ ᱱᱚᱝᱠᱟ ᱠᱟᱛᱮ ᱵᱷᱳᱴ ᱦᱩᱭᱩᱜ ᱞᱟᱹᱜᱤᱫ, ᱵᱷᱳᱴ ᱵᱚᱱ ᱮᱢᱟ, ᱵᱷᱳᱴ ᱵᱚᱱ ᱮᱢᱟ᱾ ᱛᱚ ᱱᱚᱣᱟ ᱵᱷᱳᱴ ᱛᱟᱭᱱᱚᱢ ᱫᱚ ᱪᱤᱠᱟᱹᱜ ᱠᱟᱱᱟ, ᱪᱮᱫ ᱞᱟᱹᱜᱤᱫ ᱵᱚᱱ ᱮᱢ ᱮᱫᱟ, ᱚᱠᱟ ᱠᱷᱚᱱ ᱱᱚᱣᱟ ᱵᱷᱳᱴ ᱨᱮᱱᱟᱜ ᱠᱟᱛᱷᱟ ᱛᱮᱭᱟᱨ ᱮᱱᱟ, ᱚᱱᱟ ᱠᱟᱹᱴᱤᱡ ᱵᱚᱱ ᱵᱟᱰᱟᱭ ᱞᱟᱹᱜᱤᱫ ᱛᱮᱦᱮᱧ᱾ ᱧᱮᱞ ᱵᱚᱱ ᱡᱮ ᱟᱵᱚ ᱫᱚᱵᱚ ᱛᱟᱦᱮᱱ ᱠᱟᱱᱟ ᱱᱚᱣᱟ ᱵᱷᱟᱨᱚᱛ ᱫᱤᱥᱚᱢ ᱨᱮᱱ, ᱳᱠᱮ᱾ ᱱᱚᱣᱟ ᱵᱷᱟᱨᱚᱛ ᱫᱤᱥᱚᱢ ᱨᱮᱫᱚ ᱦᱩᱭᱩᱜ ᱠᱟᱱᱟ ᱡᱟᱦᱟᱸ ᱜᱚᱨᱢᱮᱱᱴ ᱥᱤᱥᱴᱮᱢ, ᱜᱚᱨᱢᱮᱱᱴ ᱥᱤᱥᱴᱮᱢ ᱢᱟᱱᱮ ᱡᱟᱦᱟᱸ ᱥᱚᱨᱠᱟᱨᱟᱜ ᱥᱤᱥᱴᱮᱢ, ᱚᱱᱟ ᱫᱚᱠᱚ ᱢᱮᱱᱟ ᱯᱷᱮᱰᱟᱨᱟᱞ ᱥᱤᱥᱴᱮᱢ ᱥᱮ ᱥᱚᱝᱭᱩᱠᱛ ᱨᱩᱯ ᱛᱮ ᱡᱟᱦᱟᱸ ᱛᱮᱭᱟᱨᱚᱜ ᱠᱟᱱᱟ, ᱥᱚᱝᱭᱩᱠᱛ ᱨᱩᱯ ᱛᱮ ᱡᱟᱦᱟᱸ ᱨᱩᱞᱥ ᱮᱱᱰ ᱨᱮᱜᱩᱞᱮᱥᱚᱱᱥ ᱠᱚ ᱛᱮᱭᱟᱨᱚᱜ ᱠᱟᱱᱟ, ᱚᱱᱟ ᱜᱮ ᱦᱩᱭᱩᱜ ᱠᱟᱱᱟ ᱯᱷᱮᱰᱟᱨᱟᱞ ᱥᱤᱥᱴᱮᱢ᱾ ᱛᱚ ᱯᱷᱮᱰᱟᱨᱟᱞ ᱥᱤᱥᱴᱮᱢ ᱠᱟᱹᱴᱤᱡ ᱵᱚᱱ ᱵᱩᱡᱷᱟᱹᱣ ᱞᱮᱜᱮ ᱡᱮ ᱯᱷᱩᱞᱞᱤ ᱤᱱᱰᱤᱭᱟ ᱟᱹᱰᱤ ᱢᱟᱨᱟᱝ ᱠᱟᱱᱴᱨᱤ ᱠᱟᱱᱟ, seventh largest country of the world᱾ ᱤᱱᱟᱹ ᱠᱷᱟᱹᱛᱤᱨ ᱩᱱᱟᱹᱜ ᱢᱟᱨᱟᱝ ᱡᱟᱭᱜᱟ ᱠᱚᱱᱴᱨᱳᱞ ᱫᱚ ᱤᱡᱤ ᱠᱟᱛᱷᱟ ᱫᱚ ᱵᱟᱝ ᱠᱟᱱᱟ, ᱡᱟᱦᱟᱸ ᱠᱷᱟᱹᱛᱤᱨ ᱱᱚᱣᱟ ᱜᱚᱨᱢᱮᱱᱴ ᱥᱤᱥᱴᱮᱢ ᱫᱚ ᱵᱷᱟᱜᱽ ᱟᱠᱟᱱᱟ᱾ ᱪᱮᱫ ᱞᱮᱠᱟ? ᱢᱤᱫᱴᱟᱝ ᱫᱚ ᱦᱩᱭᱩᱜ ᱠᱟᱱᱟ ᱥᱮᱱᱴᱨᱟᱞ ᱠᱷᱚᱱ, ᱥᱮᱱᱴᱨᱟᱞ ᱠᱷᱚᱱᱟᱜ ᱠᱟᱹᱢᱤ ᱫᱚ ᱦᱩᱭᱩᱜ ᱠᱟᱱᱟ ᱯᱷᱩᱞᱞᱤ ᱤᱱᱰᱤᱭᱟ ᱨᱮᱱᱟᱜ ᱠᱚ ᱠᱟᱹᱢᱤ ᱠᱟᱱᱟ, ᱩᱱᱠᱩ ᱫᱚ ᱵᱟᱹᱠᱤ ᱡᱟᱭᱜᱟ ᱠᱚ ᱠᱚᱱᱴᱨᱳᱞ ᱠᱚᱣᱟ᱾ ᱟᱨ ᱩᱱᱠᱩ ᱡᱟᱛᱮ ᱟᱠᱚᱣᱟᱜ ᱠᱟᱹᱢᱤ ᱵᱮᱥ ᱞᱮᱠᱟ ᱠᱚ ᱠᱚᱨᱟᱣ ᱫᱟᱲᱮᱭᱟᱜ ᱢᱟ, ᱵᱮᱥ ᱞᱮᱠᱟᱛᱮ ᱤᱡᱤᱞᱤ ᱪᱟᱞᱟᱜ ᱢᱟ, ᱚᱱᱟ ᱠᱷᱟᱹᱛᱤᱨ ᱯᱷᱩᱞᱞᱤ ᱤᱱᱰᱤᱭᱟ ᱢᱟ 28ᱴᱤ ᱡᱟᱦᱟᱸ ᱥᱴᱮᱴ ᱨᱮ ᱛᱮᱭᱟᱨ ᱟᱠᱟᱱᱟ, ᱚᱱᱟ ᱥᱴᱮᱴ ᱨᱮᱦᱚᱸ ᱢᱤᱫᱴᱮᱱ ᱢᱤᱫᱴᱮᱱ ᱠᱟᱛᱮ ᱜᱚᱨᱢᱮᱱᱴ ᱛᱟᱦᱮᱱ ᱠᱟᱱᱟ, ᱡᱟᱦᱟᱸ ᱫᱚᱠᱚ ᱢᱮᱛᱟᱜ ᱠᱟᱱᱟ ᱥᱴᱮᱴ ᱜᱚᱨᱢᱮᱱᱴ᱾ ᱟᱨ ᱡᱟᱦᱟᱸ ᱥᱮᱱᱴᱨᱟᱞ ᱨᱮ ᱛᱟᱦᱮᱱ ᱠᱟᱱᱟ, ᱚᱱᱟ ᱫᱚ ᱦᱩᱭᱱᱟ ᱤᱭᱩᱱᱤᱭᱚᱱ ᱜᱚᱨᱢᱮᱱᱴ, ᱟᱨ ᱡᱟᱦᱟᱸ ᱥᱴᱮᱴ ᱨᱮ ᱦᱩᱭᱱᱟ, ᱤᱭᱩᱱᱤᱭᱚᱱ ᱫᱚ ᱥᱮᱱᱴᱨᱟᱞ ᱦᱚᱸᱠᱚ ᱢᱮᱱᱫᱟ, ᱥᱮᱱᱴᱨᱟᱞ ᱜᱚᱨᱢᱮᱱᱴ᱾ ᱟᱨ ᱢᱤᱫᱴᱟᱝ ᱫᱚ ᱦᱩᱭᱩᱜ ᱠᱟᱱᱟ, ᱡᱟᱦᱟᱸ ᱦᱩᱭᱩᱜ ᱠᱟᱱᱟ ᱨᱟᱡᱽᱡᱚ ᱞᱮᱵᱮᱞ ᱨᱮᱱᱟᱜ ᱥᱴᱮᱴ ᱜᱚᱨᱢᱮᱱᱴ, ᱳᱠᱮ᱾ ᱟᱫᱚ ᱱᱩᱠᱤᱱ ᱵᱟᱱᱟ ᱦᱚᱲ ᱟᱛᱮ, ᱱᱚᱣᱟ ᱵᱟᱨᱭᱟ ᱴᱤᱢ ᱟᱛᱮ ᱯᱷᱩᱞᱞᱤ ᱤᱱᱰᱤᱭᱟ ᱵᱮᱥ ᱞᱮᱠᱟᱛᱮ ᱠᱚᱱᱴᱨᱳᱞᱚᱜ ᱠᱟᱱᱟ᱾ ᱟᱨ ᱢᱤᱫᱴᱟᱝ ᱦᱩᱭᱩᱜ ᱠᱟᱱᱟ, ᱥᱴᱮᱴ ᱦᱚᱸ ᱮᱠᱞᱟ ᱵᱟᱭ ᱫᱟᱲᱮᱭᱟᱜᱼᱟ᱾ ᱢᱤᱫᱴᱟᱝ ᱢᱤᱫᱴᱟᱝ ᱥᱴᱮᱴ, ᱚᱱᱟ ᱥᱴᱮᱴ ᱦᱚᱸ ᱛᱚ ᱟᱹᱰᱤ ᱟᱹᱰᱤ ᱢᱟᱨᱟᱝ ᱜᱮᱭᱟ ᱠᱟᱱᱟ, ᱦᱮᱸ ᱥᱮ? ᱛᱚ ᱚᱱᱟ ᱥᱴᱮᱴ ᱦᱚᱸ ᱵᱮᱥ ᱞᱮᱠᱟᱛᱮ ᱵᱷᱟᱜᱮ ᱴᱷᱤᱠ ᱮᱰᱢᱤᱱᱤᱥᱴᱨᱮᱴᱤᱵᱷ ᱨᱩᱯ ᱛᱮ ᱦᱩᱭᱩᱜ ᱢᱟ, ᱤᱱᱟᱹ ᱠᱷᱟᱹᱛᱤᱨ ᱚᱱᱟ ᱥᱴᱮᱴ ᱦᱚᱸ ᱡᱤᱞᱟᱹ ᱛᱮ ᱵᱷᱟᱜᱽ ᱟᱠᱟᱱᱟ᱾ ᱛᱚ ᱚᱱᱟ ᱡᱤᱞᱟᱹ ᱨᱮ, ᱡᱤᱞᱟᱹ ᱵᱷᱤᱛᱤᱨ ᱨᱮ ᱟᱨᱦᱚᱸ ᱵᱞᱚᱠᱥ ᱢᱮᱱᱟᱜᱼᱟ, ᱵᱞᱚᱠ ᱵᱷᱤᱛᱤᱨ ᱨᱮ ᱟᱨᱦᱚᱸ ᱵᱷᱤᱞᱮᱡᱮᱥ ᱢᱮᱱᱟᱜᱼᱟ ᱥᱮ ᱟᱹᱛᱩ ᱢᱮᱱᱟᱜᱼᱟ, ᱢᱤᱭᱩᱱᱤᱥᱤᱯᱟᱞᱤᱴᱤ ᱢᱮᱱᱟᱜᱼᱟ, ᱩᱱᱠᱩᱣᱟᱜ ᱦᱚᱸ ᱢᱤᱫᱴᱟᱝ ᱟᱞᱟᱜᱽ ᱨᱩᱯ ᱛᱮᱜᱮ, ᱢᱤᱫᱴᱟᱝ ᱤᱭᱟᱹ ᱠᱟᱛᱮ ᱜᱮ ᱵᱷᱳᱴ ᱦᱩᱭᱩᱜ ᱠᱟᱱᱟ᱾ ᱚᱱᱟ ᱡᱟᱦᱟᱸ ᱠᱚ ᱛᱮᱭᱟᱨᱟ, ᱚᱱᱟ ᱫᱚ ᱞᱳᱠᱟᱞ ᱜᱚᱨᱢᱮᱱᱴ ᱚᱱᱟ ᱠᱚ ᱛᱮᱭᱟᱨᱟ, ᱴᱷᱤᱠ ᱜᱮᱭᱟ᱾ ᱱᱚᱣᱟ ᱫᱚ ᱦᱩᱭᱱᱟ ᱮᱵᱟᱵᱚᱞ ᱢᱤᱫᱴᱟᱝ ᱠᱷᱟᱴᱚ ᱨᱩᱯ, ᱡᱟᱦᱟᱸ ᱡᱟᱦᱟᱸ ᱞᱟᱹᱭ ᱥᱟᱱᱟᱧ ᱠᱟᱱ ᱛᱟᱦᱮᱱᱟ ᱚᱱᱟᱜᱮ, ᱡᱮ ᱢᱤᱫᱴᱟᱝ ᱡᱟᱭᱜᱟ ᱢᱮᱱᱟᱜᱼᱟ ᱤᱭᱩᱱᱤᱭᱚᱱ, ᱥᱴᱮᱴ ᱮᱱᱰ ᱦᱩᱭᱱᱟ ᱞᱳᱠᱟᱞ ᱜᱚᱨᱢᱮᱱᱴ᱾ ᱱᱤᱭᱟᱹ ᱯᱚᱨᱮ ᱫᱚ ᱪᱮᱫ ᱵᱚᱱ ᱢᱮᱛᱟ ᱠᱚ ᱠᱟᱱᱟ? ᱵᱷᱳᱴ ᱢᱟ ᱦᱩᱭᱱᱟ, ᱵᱷᱳᱴ ᱛᱟᱭᱱᱚᱢ ᱧᱮᱞ ᱟᱵᱚᱱ ᱡᱷᱚᱛᱚ ᱠᱚ ᱞᱟᱹᱭᱟ ᱱᱤᱭᱟᱹ MP ᱛᱮᱭᱟᱨ ᱮᱱᱟᱭ, MLA ᱛᱮᱭᱟᱨ ᱮᱱᱟᱭ, ᱩᱱᱤ ᱫᱚ ᱢᱮᱭᱚᱨ ᱠᱟᱱᱟᱭ, ᱪᱮᱭᱟᱨᱯᱟᱨᱥᱚᱱ ᱠᱟᱱᱟᱭ᱾ ᱚᱠᱚᱭ ᱫᱚ ᱚᱠᱟ ᱠᱚ ᱢᱮᱛᱟ ᱠᱚᱣᱟ? ᱪᱚᱞᱚ ᱚᱱᱟ ᱦᱚᱸᱵᱚᱱ ᱵᱟᱰᱟᱭ ᱞᱮᱜᱮ᱾ ᱡᱚᱠᱷᱚᱱ ᱥᱴᱮᱴ ᱨᱮ ᱵᱷᱳᱴ ᱦᱩᱭᱩᱜ ᱠᱟᱱᱟ, ᱨᱟᱭᱤᱴ, ᱥᱚᱨᱤ, ᱤᱭᱩᱱᱤᱭᱚᱱ ᱥᱮ ᱥᱮᱱᱴᱟᱨ ᱨᱮ ᱡᱚᱠᱷᱚᱱ ᱵᱷᱳᱴ ᱦᱩᱭᱩᱜ ᱠᱟᱱᱟ, ᱩᱱᱠᱩ ᱫᱚ ᱵᱷᱳᱴ ᱧᱟᱢ ᱠᱟᱛᱮ ᱥᱟᱱᱟᱢ ᱦᱚᱲᱟᱜ ᱪᱟᱞᱟᱜ ᱠᱟᱱᱟ ᱠᱚ ᱯᱟᱨᱞᱤᱭᱟᱢᱮᱱᱴ᱾ ᱯᱟᱨᱞᱤᱭᱟᱢᱮᱱᱴ ᱫᱚ ᱚᱠᱟᱨᱮ ᱢᱮᱱᱟᱜᱼᱟ? ᱡᱟᱦᱟᱸ ᱟᱵᱚᱣᱟᱜ ᱵᱷᱟᱨᱚᱛ ᱫᱤᱥᱚᱢ ᱨᱮᱱᱟᱜ ᱠᱮᱯᱤᱴᱟᱞ ᱫᱤᱞᱞᱤ, ᱚᱸᱰᱮ ᱢᱮᱱᱟᱜᱼᱟ ᱯᱟᱨᱞᱤᱭᱟᱢᱮᱱᱴ᱾ ᱱᱚᱣᱟ ᱯᱟᱨᱞᱤᱭᱟᱢᱮᱱᱴ ᱨᱮᱫᱚ ᱵᱟᱨᱭᱟ ᱦᱟᱣᱩᱥ ᱢᱮᱱᱟᱜᱼᱟ᱾ ᱵᱟᱨᱭᱟ ᱦᱟᱣᱩᱥ ᱢᱟᱱᱮ ᱚᱸᱰᱮ ᱡᱟᱦᱟᱸᱭ, ᱩᱱᱠᱩᱣᱟᱜ ᱡᱟᱦᱟᱸ ᱰᱤᱥᱠᱟᱥᱚᱱ ᱞᱮᱵᱮᱞ ᱨᱮ ᱛᱟᱦᱮᱱᱟ, ᱵᱟᱨᱭᱟ ᱦᱟᱣᱩᱥ ᱛᱮᱠᱚ ᱠᱚᱨᱟᱣᱟ, ᱵᱟᱨᱭᱟ ᱥᱮᱠᱥᱚᱱ ᱛᱮᱠᱚ ᱠᱚᱨᱟᱣᱟ᱾ ᱢᱤᱫᱴᱟᱝ ᱫᱚᱠᱚ ᱢᱮᱱᱫᱟ ᱟᱯᱟᱨ ᱦᱟᱣᱩᱥ ᱥᱮ ᱨᱟᱡᱽᱡᱚ ᱥᱚᱵᱷᱟ, ᱟᱨ ᱢᱤᱫᱴᱟᱝ ᱫᱚᱠᱚ ᱢᱮᱱᱫᱟ ᱞᱳᱣᱟᱨ ᱦᱟᱣᱩᱥ ᱥᱮ ᱞᱳᱠ ᱥᱚᱵᱷᱟ᱾ ᱟᱵᱚ ᱫᱚ ᱱᱩᱠᱩ ᱞᱳᱠ ᱥᱚᱵᱷᱟ ᱨᱮᱱ ᱜᱮ ᱩᱱᱠᱩ ᱵᱚᱱ ᱥᱮᱞᱮᱫ ᱠᱚᱣᱟ, ᱟᱨ ᱵᱟᱹᱠᱤ ᱡᱟᱦᱟᱸ ᱨᱟᱡᱽᱡᱚ ᱥᱚᱵᱷᱟ, ᱚᱱᱟ ᱫᱚ ᱢᱤᱫᱴᱟᱝ ᱤᱱᱰᱟᱭᱨᱮᱠᱴ ᱯᱨᱚᱥᱮᱥ ᱛᱮ ᱟᱠᱚ ᱠᱚ ᱥᱤᱞᱮᱠᱴᱟ᱾ ᱟᱨ ᱡᱮᱦᱮᱛᱩ ᱱᱩᱠᱩ ᱡᱟᱦᱟᱸ ᱢᱮᱢᱵᱟᱨ ᱠᱟᱱᱟ ᱠᱚ, ᱩᱱᱠᱩ ᱫᱚ ᱡᱷᱚᱛᱚ ᱯᱟᱨᱞᱤᱭᱟᱢᱮᱱᱴ ᱨᱮᱱ ᱠᱟᱱᱟ ᱠᱚ, ᱤᱱᱟᱹ ᱠᱷᱟᱹᱛᱤᱨ ᱱᱩᱠᱩ ᱫᱚᱠᱚ ᱢᱮᱛᱟ ᱠᱚᱣᱟ Member of Parliament, okay, Member of Parliament, ᱡᱟᱦᱟᱸ ᱫᱚ ᱠᱷᱟᱴᱚ ᱨᱩᱯ ᱛᱮᱵᱚᱱ ᱵᱟᱰᱟᱭᱟ MP, ᱳᱠᱮ᱾ ᱟᱨ ᱱᱚᱣᱟ ᱵᱷᱳᱴ ᱦᱚᱸ ᱯᱨᱚᱛᱮᱠ 5 ᱵᱚᱪᱷᱚᱨ ᱥᱮ 5 ᱥᱮᱨᱢᱟ ᱯᱚᱨ ᱯᱚᱨ ᱦᱩᱭᱩᱜ ᱜᱮᱭᱟ᱾ ᱥᱟᱱᱟᱢ ᱵᱷᱳᱴ ᱜᱮ 5 ᱥᱮᱨᱢᱟ ᱠᱟᱛᱮ ᱦᱩᱭᱩᱜᱼᱟ᱾ ᱞᱟᱦᱟ ᱥᱮᱨᱢᱟ ᱱᱚᱣᱟ ᱦᱩᱭᱱᱟ, ᱱᱤᱭᱟᱹ ᱥᱮᱨᱢᱟ ᱱᱚᱣᱟ, 5 ᱵᱚᱪᱷᱚᱨ ᱩᱱᱠᱩ ᱯᱚᱨᱮ ᱯᱚᱨᱮ ᱛᱮ ᱱᱚᱝᱠᱟ ᱦᱩᱭᱩᱜᱼᱟ᱾ ᱧᱮᱞᱚᱜᱼᱟ ᱡᱮ ᱯᱨᱚᱛᱮᱠ ᱵᱚᱪᱷᱚᱨ ᱢᱤᱫᱴᱟᱝ ᱜᱮᱯ ᱠᱟᱛᱮ ᱡᱮ ᱡᱷᱚᱛᱚ ᱜᱮ ᱦᱩᱭᱩᱜ ᱠᱟᱱᱟ, ᱵᱟᱴ ᱟᱞᱴᱤᱢᱮᱴᱞᱤ ᱢᱤᱫᱴᱟᱝ MP ᱟᱜ ᱴᱮᱱᱤᱭᱚᱨ, ᱢᱤᱫᱴᱟᱝ MLA ᱟᱜ ᱴᱮᱱᱤᱭᱚᱨ ᱡᱷᱚᱛᱚ ᱦᱚᱲᱟᱜ ᱜᱮ 5 ᱥᱮᱨᱢᱟ ᱢᱤᱱᱤᱢᱟᱢ ᱠᱟᱱᱟ᱾ ᱟᱫᱚ ᱩᱱᱤ ᱡᱩᱫᱤ ᱵᱮᱥ ᱠᱟᱹᱢᱤᱭᱟᱭ, ᱵᱷᱟᱜᱮ ᱠᱟᱹᱢᱤᱭᱟᱭ, ᱦᱚᱲ ᱡᱩᱫᱤ ᱠᱚ ᱠᱩᱥᱤᱭᱟᱭᱟ, ᱟᱨᱚ ᱵᱷᱳᱴ ᱠᱚ ᱮᱢᱟᱭᱟ, ᱟᱨᱚ ᱩᱱᱤ ᱫᱚ ᱟᱨᱦᱚᱸ ᱱᱮᱠᱥᱴ 5 ᱤᱭᱟᱨᱥ ᱞᱟᱹᱜᱤᱫ ᱦᱩᱭ ᱫᱟᱲᱮᱭᱟᱜᱼᱟᱭ᱾ ᱱᱚᱝᱠᱟ ᱠᱟᱛᱮ ᱟᱨᱚ ᱪᱟᱞᱟᱣ ᱤᱫᱤᱜᱼᱟ᱾ ᱳᱠᱮ, ᱛᱟᱦᱞᱮ I hope union government ᱫᱚᱵᱚᱱ ᱪᱮᱫ ᱠᱮᱜᱼᱟ, ᱵᱩᱡᱷᱟᱹᱣ ᱠᱮᱫ ᱜᱮᱭᱟ ᱵᱚᱱ᱾ ᱱᱩᱠᱩ ᱫᱚ ᱢᱮᱢᱵᱟᱨ ᱚᱯᱷ ᱯᱟᱨᱞᱤᱭᱟᱢᱮᱱᱴ ᱪᱮᱫ ᱞᱟᱹᱜᱤᱫ ᱠᱚ ᱢᱮᱛᱟ ᱠᱚ ᱠᱟᱱᱟ ᱥᱮ MP ᱪᱮᱫᱟᱜ ᱠᱚ ᱢᱮᱛᱟ ᱠᱚ ᱠᱟᱱᱟ, ᱚᱱᱟ ᱦᱩᱭᱱᱟ᱾ ᱟᱫᱚ ᱤᱭᱩᱱᱤᱭᱚᱱᱟᱜ ᱠᱟᱹᱢᱤ ᱫᱚ ᱪᱮᱫ ᱠᱟᱱᱟ? ᱤᱭᱩᱱᱤᱭᱚᱱᱟᱜ ᱠᱟᱹᱢᱤ ᱫᱚ ᱦᱩᱭᱩᱜ ᱠᱟᱱᱟ ᱯᱷᱩᱞᱞᱤ ᱤᱱᱰᱤᱭᱟ ᱞᱟᱹᱜᱤᱫ ᱡᱟᱦᱟᱸ ᱡᱟᱦᱟᱸ ᱵᱷᱟᱹᱞᱟᱹᱭᱟᱱ ᱠᱟᱹᱢᱤ ᱛᱟᱦᱮᱱ ᱫᱚᱨᱠᱟᱨ ᱦᱚᱲ ᱞᱟᱹᱜᱤᱫ, ᱚᱱᱟ ᱠᱚ ᱠᱟᱹᱢᱤᱭᱟ᱾ ᱵᱟᱡᱮᱴ ᱠᱚ ᱛᱮᱭᱟᱨᱟ᱾ ᱳᱠᱮ, ᱤᱭᱩᱱᱤᱭᱚᱱ ᱢᱤᱫᱴᱟᱝ ᱵᱟᱡᱮᱴ ᱛᱟᱦᱮᱱᱟ, ᱢᱟᱱᱮ ᱥᱮᱱᱴᱨᱟᱞᱟᱭᱤᱡᱽᱰ ᱚᱵᱚᱥᱛᱷᱟ ᱛᱮ ᱵᱟᱡᱮᱴ ᱛᱟᱦᱮᱱᱟ᱾ ᱪᱮᱫ ᱨᱮ ᱴᱮᱠᱥ ᱞᱟᱜᱟᱜᱼᱟ, ᱪᱮᱫ ᱨᱮ ᱴᱮᱠᱥ ᱵᱟᱝ ᱞᱟᱜᱟᱜᱼᱟ, ᱥᱠᱩᱞᱤᱝ ᱥᱤᱥᱴᱮᱢ ᱥᱮᱱᱴᱨᱟᱞᱟᱭᱤᱡᱽᱰ ᱦᱟᱞᱚᱛ ᱨᱮ, ᱡᱟᱦᱟᱸ ᱢᱮᱱ ᱨᱳᱰ ᱠᱚ ᱢᱮᱱᱟᱜᱼᱟ, ᱦᱟᱭᱣᱮᱡᱽ ᱡᱟᱦᱟᱸ ᱦᱩᱭᱩᱜ ᱠᱟᱱᱟ, ᱱᱮᱥᱱᱟᱞ ᱦᱟᱭᱣᱮᱡᱽ ᱡᱟᱦᱟᱸ ᱠᱟᱱᱟ, ᱚᱱᱟ ᱠᱚ ᱛᱮᱭᱟᱨᱟ, ᱨᱮᱞᱣᱮᱡᱽ ᱠᱚ ᱧᱮᱞᱟ᱾ ᱱᱚᱣᱟ ᱟᱹᱰᱤ ᱠᱤᱪᱷᱩ ᱡᱤᱱᱤᱥ ᱢᱮᱱᱟᱜᱼᱟ ᱡᱟᱦᱟᱸ ᱫᱚ ᱥᱮᱱᱴᱨᱟᱞ ᱠᱷᱚᱱ ᱧᱮᱞᱚᱜ ᱠᱟᱱᱟ, ᱥᱮᱱᱴᱨᱟᱞ ᱠᱚ ᱛᱮᱭᱟᱨ ᱫᱟ᱾ ᱛᱟᱦᱞᱮ ᱱᱚᱝᱠᱟ ᱠᱟᱛᱮ ᱦᱩᱭᱱᱟ ᱤᱭᱩᱱᱤᱭᱚᱱ ᱜᱚᱵᱷᱚᱨᱱᱢᱮᱱᱴ᱾ ᱤᱭᱩᱱᱤᱭᱚᱱ ᱜᱚᱵᱷᱚᱨᱱᱢᱮᱱᱴ ᱟᱨ ᱠᱟᱹᱴᱤᱡ ᱵᱚᱱ ᱵᱟᱰᱟᱭ ᱤᱫᱤ ᱞᱮᱜᱮ, ᱴᱷᱤᱠ ᱜᱮᱭᱟ? ᱯᱟᱨᱞᱤᱭᱟᱢᱮᱱᱴ ᱢᱟ ᱦᱩᱭᱱᱟ, ᱞᱳᱠᱥᱚᱵᱷᱟ ᱦᱩᱭᱱᱟ᱾ ᱱᱚᱣᱟ ᱞᱳᱠᱥᱚᱵᱷᱟ ᱨᱮᱱ ᱡᱟᱦᱟᱸ ᱢᱮᱢᱵᱟᱨ ᱠᱚᱠᱚ ᱛᱟᱦᱮᱱ ᱠᱟᱱᱟ, ᱱᱤᱛᱚᱜ ᱯᱟᱨᱞᱤᱭᱟᱢᱮᱱᱴ ᱨᱮ ᱞᱳᱠᱥᱚᱵᱷᱟ ᱨᱮ ᱢᱮᱢᱵᱟᱨ ᱦᱩᱭᱩᱜ ᱠᱟᱱᱟ᱾ ᱱᱤᱛᱚᱜ ᱫᱚ ᱵᱷᱟᱨᱚᱛ ᱫᱤᱥᱚᱢ ᱨᱮ ᱡᱟᱦᱟᱸ MP ᱠᱚ ᱢᱮᱱᱟᱜ ᱠᱚᱣᱟ, ᱴᱳᱴᱟᱞ ᱱᱟᱢᱵᱟᱨ ᱫᱚ ᱦᱩᱭᱩᱜ ᱠᱟᱱᱟ, ᱴᱳᱴᱟᱞ ᱥᱤᱴ ᱮᱠᱪᱩᱭᱮᱞᱤ ᱦᱩᱭᱩᱜ ᱠᱟᱱᱟ 552᱾ ᱟᱫᱚ 552 ᱯᱷᱩᱞᱞᱤ ᱤᱱᱰᱤᱭᱟ ᱠᱷᱚᱱ MP ᱠᱚ ᱥᱤᱞᱮᱠᱴ ᱮᱱᱟ᱾ ᱟᱫᱚ ᱩᱱᱠᱩ ᱡᱟᱦᱟᱸ ᱴᱤᱢ ᱠᱚ ᱛᱟᱦᱮᱸ ᱠᱟᱱᱟ, ᱚᱱᱟ ᱢᱚᱫᱽᱫᱷᱮ ᱨᱮᱫᱚ ᱰᱤᱯᱷᱟᱨᱮᱱᱴ ᱰᱤᱯᱷᱟᱨᱮᱱᱴ ᱯᱟᱨᱴᱤ ᱠᱚ ᱪᱟᱞᱟᱣ ᱠᱟᱱᱟ᱾ ᱛᱚ ᱡᱟᱦᱟᱸ ᱯᱟᱨᱴᱤ ᱢᱮᱡᱚᱨᱤᱴᱤ ᱨᱮᱠᱚ ᱛᱟᱦᱮᱱᱟ, ᱳᱠᱮ, ᱟᱹᱰᱤ ᱜᱟᱱ ᱯᱟᱨᱴᱤ, X ᱢᱤᱫᱴᱟᱝ ᱯᱟᱨᱴᱤ, Y ᱢᱤᱫᱴᱟᱝ ᱯᱟᱨᱴᱤ, Z ᱢᱤᱫᱴᱟᱝ ᱯᱟᱨᱴᱤ, ᱧᱮᱞᱚᱜ ᱠᱟᱱᱟ X ᱨᱮᱱ ᱫᱚ 20 ᱯᱤᱯᱚᱞ ᱢᱮᱱᱟᱜ ᱠᱚᱣᱟ, Y ᱨᱮᱱ ᱫᱚ 10 ᱢᱮᱱᱟᱜ ᱠᱚᱣᱟ ᱟᱨ Z ᱨᱮᱱ ᱫᱚ 5 ᱢᱮᱱᱟᱜ ᱠᱚᱣᱟ᱾ ᱰᱮᱯᱷᱤᱱᱮᱴᱞᱤ ᱱᱚᱰᱮ ᱠᱷᱚᱱ ᱠᱞᱤᱭᱟᱨᱞᱤ ᱟᱱᱰᱟᱨᱥᱴᱮᱱᱰᱤᱝ ᱦᱩᱭᱩᱜ ᱠᱟᱱᱟ ᱡᱮ X team ᱨᱮᱱ ᱜᱮ ᱵᱮᱥᱤ ᱢᱮᱢᱵᱟᱨ ᱢᱮᱱᱟᱜ ᱠᱚᱣᱟ, ᱦᱮᱸ, ᱵᱟᱹᱲᱛᱤ ᱢᱮᱢᱵᱟᱨ ᱢᱮᱱᱟᱜ ᱠᱚᱣᱟ᱾ ᱛᱚ X team ᱚᱸᱰᱮᱱᱟᱜ ᱡᱟᱦᱟᱸ ᱢᱮᱡᱚᱨᱤᱴᱤ ᱴᱤᱢ ᱚᱱᱟ ᱠᱚ ᱛᱮᱭᱟᱨᱟ᱾ ᱟᱫᱚ ᱛᱮᱭᱟᱨ ᱯᱚᱨᱮ ᱟᱠᱚ ᱢᱩᱫᱽ ᱠᱷᱚᱱ ᱜᱮ ᱢᱤᱫᱴᱟᱝ ᱦᱚᱲ ᱠᱚ ᱥᱮᱞᱮᱠᱴ ᱮᱭᱟ, ᱡᱟᱦᱟᱸ ᱚᱠᱚᱭ ᱴᱤᱢ ᱣᱤᱱᱤᱝ ᱴᱤᱢ ᱡᱟᱦᱟᱸᱭ ᱠᱚᱠᱚ ᱛᱟᱦᱮᱸ ᱠᱟᱱᱟ, ᱣᱤᱱᱤᱝ ᱡᱟᱦᱟᱸ ᱢᱤᱱᱤᱥᱴᱟᱨ, ᱥᱚᱨᱤ, ᱣᱤᱱᱤᱝ MP ᱡᱟᱦᱟᱸᱭ ᱠᱚᱠᱚ ᱛᱟᱦᱮᱸ ᱠᱟᱱᱟ ᱩᱱᱠᱩ᱾ ᱟᱫᱚ ᱩᱱᱠᱩ ᱢᱚᱫᱽᱫᱷᱮ ᱨᱮ ᱢᱤᱫ ᱦᱚᱲ ᱠᱚ ᱥᱮᱞᱮᱠᱴ ᱮᱭᱟ ᱟᱨ ᱩᱱᱤ ᱜᱮ ᱛᱮᱭᱟᱨᱚᱜ ᱠᱟᱱᱟᱭ PM᱾ PM ᱡᱟᱦᱟᱸᱭ ᱦᱩᱭᱩᱜ ᱠᱟᱱᱟ, ᱱᱩᱭ ᱫᱚ ᱱᱚᱰᱮᱱᱤᱡ ᱫᱚ ᱵᱟᱝ ᱠᱟᱱᱟ, ᱱᱚᱰᱮᱱᱤᱡ ᱠᱷᱟᱱ ᱜᱮ PM᱾ PM ᱢᱟᱱᱮ ᱫᱚ ᱦᱩᱭᱩᱜ ᱠᱟᱱᱟ ᱯᱨᱚᱫᱷᱟᱱ ᱢᱚᱱᱛᱨᱤ, ᱯᱨᱟᱭᱤᱢ ᱢᱤᱱᱤᱥᱴᱟᱨ᱾ ᱩᱱᱤ ᱫᱚ ᱤᱭᱩᱱᱤᱭᱚᱱ ᱜᱚᱵᱷᱚᱨᱱᱢᱮᱱᱴ ᱨᱤᱱᱤᱡ MP ᱦᱩᱭ ᱫᱚᱨᱠᱟᱨ ᱛᱟᱭ ᱞᱟᱦᱟ᱾ ᱵᱤᱱᱟᱹ MP ᱠᱟᱛᱮ ᱩᱱᱤ ᱫᱚ ᱯᱨᱚᱫᱷᱟᱱ ᱢᱚᱱᱛᱨᱤ ᱫᱚ ᱵᱟᱭ ᱵᱮᱱᱟᱣ ᱫᱟᱲᱮᱭᱟᱜᱼᱟ᱾ ᱳᱠᱮ, ᱦᱤ should B MP᱾ ᱟᱫᱚ ᱚᱱᱟ ᱯᱚᱨᱮ ᱥᱤᱞᱮᱠᱴ ᱠᱟᱛᱮ ᱩᱱᱤ ᱫᱚ ᱯᱨᱚᱫᱷᱟᱱ ᱢᱚᱱᱛᱨᱤ ᱤᱭᱟᱹ ᱨᱮ ᱯᱚᱫᱽ ᱨᱮ ᱧᱟᱢᱟᱭ᱾ ᱱᱩᱠᱩᱣᱟᱜ ᱢᱮᱢᱵᱟᱨ ᱡᱟᱦᱟᱸ ᱩᱢᱮᱨ ᱫᱚᱨᱠᱟᱨ, ᱢᱤᱱᱤᱢᱟᱢ ᱞᱳᱠᱥᱚᱵᱷᱟ ᱨᱮᱱ ᱡᱟᱦᱟᱸ ᱦᱩᱭᱩᱜᱼᱟ, ᱟᱪᱪᱷᱟ, ᱞᱳᱠᱥᱚᱵᱷᱟ, ᱦᱮᱸ, ᱢᱤᱱᱤᱢᱟᱢ ᱦᱚᱸᱜᱼᱚ ᱱᱚᱰᱮ ᱨᱮᱱ ᱯᱟᱨᱞᱤᱭᱟᱢᱮᱱᱴ ᱨᱮ ᱡᱟᱦᱟᱸ ᱮᱡᱽ ᱦᱩᱭᱩᱜ ᱠᱟᱱᱟ, ᱚᱱᱟ ᱫᱚ 25 ᱮᱡᱽ ᱢᱤᱱᱤᱢᱟᱢ ᱫᱚᱨᱠᱟᱨ᱾ ᱛᱟᱨᱯᱚᱨᱮ ᱩᱱᱠᱩ ᱫᱚ ᱵᱷᱳᱴ ᱨᱮ ᱛᱤᱸᱜᱩ ᱫᱟᱲᱮᱭᱟᱜᱼᱟ ᱠᱚ, ᱥᱮᱞᱮᱫ ᱨᱮᱱᱟᱜ ᱯᱨᱚᱥᱮᱥ ᱨᱮᱠᱚ ᱪᱟᱞᱟᱣ ᱫᱟᱲᱮᱭᱟᱜᱼᱟ᱾ ᱱᱚᱣᱟ ᱫᱚ ᱦᱩᱭᱱᱟ ᱤᱭᱩᱱᱤᱭᱚᱱ ᱜᱚᱵᱷᱚᱨᱱᱢᱮᱱᱴ ᱥᱮ ᱥᱮᱱᱴᱨᱟᱞ ᱜᱚᱵᱷᱚᱨᱱᱢᱮᱱᱴ᱾ ᱪᱚᱞᱚ ᱱᱤᱛᱚᱜ ᱫᱚ ᱪᱟᱞᱟᱣ ᱞᱮᱱ ᱜᱮᱵᱚᱱ ᱥᱴᱮᱴ ᱨᱮ᱾ ᱩᱱᱠᱩᱣᱟᱜ ᱠᱟᱹᱢᱤ ᱢᱟ ᱦᱩᱭᱱᱟ, ᱱᱤᱛᱚᱜ ᱫᱚ ᱥᱴᱮᱴ ᱨᱮᱵᱚᱱ ᱪᱟᱞᱟᱜ ᱞᱮᱱ ᱜᱮ᱾ ᱥᱴᱮᱴ ᱨᱮᱦᱚᱸ ᱮᱠᱡᱮᱠᱴᱞᱤ ᱥᱮᱢ ᱯᱨᱚᱥᱮᱥ ᱜᱮ᱾ ᱳᱠᱮ, ᱥᱮᱢ ᱯᱨᱚᱥᱮᱥ ᱜᱮ, ᱵᱷᱳᱴ ᱦᱩᱭᱩᱜᱼᱟ, ᱯᱨᱚᱛᱮᱠ 5 ᱥᱮᱨᱢᱟ ᱛᱟᱭᱚᱢ ᱛᱟᱭᱚᱢ ᱜᱮ ᱵᱷᱳᱴ ᱦᱩᱭᱩᱜᱼᱟ᱾ ᱵᱷᱳᱴ ᱠᱷᱚᱱ ᱠᱚ ᱡᱤᱛᱟᱹᱜ ᱠᱟᱱᱟ, ᱡᱟᱦᱟᱸᱭ ᱡᱤᱛᱟᱹᱜ ᱟᱠᱚ, ᱡᱟᱦᱟᱸᱭ ᱠᱚ ᱣᱤᱱᱤᱝᱚᱜᱼᱟ, ᱟᱫᱚ ᱩᱱᱠᱩ ᱫᱚᱠᱚ ᱪᱟᱞᱟᱜ ᱠᱟᱱᱟ ᱢᱤᱫᱴᱟᱝ ᱢᱤᱫᱴᱟᱝ ᱥᱴᱮᱴ ᱨᱮ᱾ ᱦᱚᱸ, ᱱᱚᱰᱮ ᱤᱧ ᱫᱚ ᱱᱚᱣᱟᱴᱟᱜ ᱥᱴᱮᱴ ᱤᱧ ᱵᱮᱱᱟᱣ ᱟᱠᱟᱫᱼᱟ᱾ ᱱᱚᱣᱟ ᱥᱴᱮᱴ ᱨᱮᱱᱟᱜ ᱡᱟᱦᱟᱸ ᱨᱮᱠᱚ ᱪᱟᱞᱟᱜ ᱠᱟᱱᱟ, ᱱᱩᱠᱩ ᱡᱮᱢᱚᱱ ᱯᱟᱨᱞᱤᱭᱟᱢᱮᱱᱴ ᱠᱚ ᱪᱟᱞᱟᱜ ᱠᱟᱱ ᱛᱟᱦᱮᱱᱟ, ᱱᱩᱠᱩ ᱫᱚᱠᱚ ᱪᱟᱞᱟᱜᱼᱟ ᱥᱴᱮᱴ ᱞᱮᱡᱤᱥᱞᱮᱴᱤᱵᱷ ᱮᱥᱮᱢᱵᱞᱤ, ᱴᱷᱤᱠ ᱜᱮᱭᱟ, ᱥᱮ ᱵᱤᱫᱷᱟᱱ ᱥᱚᱵᱷᱟ᱾ ᱟᱨᱚ ᱠᱤᱪᱷᱩ ᱠᱤᱪᱷᱩ ᱡᱟᱭᱜᱟ ᱨᱮ, ᱤᱱᱰᱤᱭᱟ ᱨᱮ ᱢᱳᱴ ᱪᱷᱚᱴᱤ ᱨᱟᱡᱽᱡᱚ ᱢᱮᱱᱟᱜᱼᱟ, ᱥᱤᱠᱥ ᱥᱴᱮᱴᱥ ᱢᱮᱱᱟᱜᱼᱟ, ᱡᱟᱦᱟᱸ ᱨᱮᱫᱚ ᱱᱚᱣᱟ ᱵᱟᱫ ᱠᱟᱛᱮ ᱟᱨᱦᱚᱸ ᱢᱤᱫᱴᱟᱝ ᱟᱯᱟᱨ ᱦᱟᱣᱩᱥ ᱛᱟᱦᱮᱱ ᱠᱟᱱᱟ, ᱡᱟᱦᱟᱸ ᱫᱚ ᱵᱤᱫᱷᱟᱱ ᱯᱚᱨᱤᱥᱚᱫ ᱠᱚ ᱢᱮᱱᱫᱟ ᱥᱮ ᱥᱴᱮᱴ ᱞᱮᱡᱤᱥᱞᱮᱴᱤᱵᱷ ᱠᱟᱣᱩᱱᱥᱤᱞ ᱠᱚ ᱢᱮᱱᱫᱟ᱾ ᱡᱟᱥᱴ ᱥᱤᱠᱥ ᱥᱴᱮᱴᱥ ᱢᱮᱱᱟᱜᱼᱟ, ᱡᱮᱢᱚᱱ ᱟᱱᱫᱷᱨᱚ ᱯᱨᱚᱫᱮᱥ, ᱩᱛᱛᱚᱨ ᱯᱨᱚᱫᱮᱥ, ᱛᱮᱞᱟᱝᱜᱟᱱᱟ, ᱵᱤᱦᱟᱨ, ᱠᱚᱨᱱᱟᱴᱚᱠᱟ ᱟᱨ, ᱦᱮᱸ, ᱱᱚᱝᱠᱟᱱᱟᱜ ᱴᱳᱴᱟᱞ ᱥᱤᱠᱥ ᱥᱴᱮᱴᱥ ᱢᱮᱱᱟᱜᱼᱟ, ᱡᱟᱦᱟᱸ ᱨᱮᱫᱚ ᱥᱴᱮᱴ ᱞᱮᱡᱤᱥᱞᱮᱴᱤᱵᱷ ᱮᱥᱮᱢᱵᱞᱤ ᱥᱟᱶ ᱥᱟᱶᱛᱮ ᱠᱟᱣᱩᱱᱥᱤᱞ ᱦᱚᱸ ᱢᱮᱱᱟᱜᱼᱟ, ᱥᱮ ᱵᱤᱫᱷᱟᱱ ᱥᱚᱵᱷᱟ ᱯᱞᱟᱥ ᱵᱤᱫᱷᱟᱱ ᱯᱚᱨᱤᱥᱚᱫ ᱢᱮᱱᱟᱜᱼᱟ, ᱮᱠᱡᱮᱠᱴᱞᱤ ᱱᱚᱣᱟ ᱞᱮᱵᱮᱞ ᱛᱮ᱾ ᱟᱪᱪᱷᱟ, ᱚᱱᱟ ᱠᱟᱹᱢᱤ ᱠᱟᱹᱴᱤᱡ ᱤᱧ ᱞᱟᱹᱭ ᱦᱤᱲᱤᱧ ᱟᱠᱟᱫ ᱟᱹᱧ ᱡᱮ ᱡᱚᱠᱷᱚᱱ ᱞᱳᱠᱥᱚᱵᱷᱟ ᱨᱮ ᱵᱤᱞ ᱯᱟᱥᱚᱜ ᱠᱟᱱᱟ, ᱵᱤᱞ ᱢᱟᱱᱮ ᱡᱚᱠᱷᱚᱱ ᱡᱟᱦᱟᱸ ᱢᱤᱫᱴᱟᱝ ᱰᱤᱢᱟᱱᱰ ᱨᱟᱠᱟᱵ ᱠᱟᱱᱟ, ᱩᱱᱠᱩ ᱫᱚ ᱢᱤᱫᱴᱟᱝ ᱰᱤᱥᱠᱟᱥᱚᱱ ᱠᱚ ᱫᱚᱦᱚᱭᱮᱫᱟ ᱯᱟᱨᱞᱤᱭᱟᱢᱮᱱᱴ ᱨᱮ᱾ ᱰᱤᱥᱠᱟᱥᱚᱱ ᱯᱷᱚᱨ ᱯᱟᱨᱴᱤ, ᱮᱜᱮᱱᱥᱴ ᱯᱟᱨᱴᱤ, ᱡᱷᱚᱛᱚ ᱦᱚᱲ ᱠᱚ ᱠᱚᱨᱟᱣ ᱮᱫᱟ, ᱡᱷᱚᱛᱚ ᱦᱚᱲ ᱚᱱᱟ ᱠᱚ ᱟᱸᱡᱚᱢ ᱮᱫᱟ᱾ ᱛᱟᱨᱯᱚᱨᱮ ᱰᱤᱥᱠᱟᱥᱚᱱ ᱛᱟᱭᱱᱚᱢ ᱢᱤᱫᱴᱟᱝ ᱨᱮᱡᱟᱞᱴ ᱰᱤᱠᱞᱮᱭᱟᱨᱚᱜᱼᱟ᱾ ᱚᱱᱟ ᱨᱮᱡᱟᱞᱴ ᱜᱮ ᱡᱟᱦᱟᱸ ᱚᱸᱰᱮᱱᱤᱡ ᱥᱯᱤᱠᱟᱨ ᱛᱟᱦᱮᱱ ᱠᱟᱱᱟᱭ, ᱩᱱᱤ ᱥᱯᱤᱠᱟᱨ ᱮ ᱞᱟᱹᱭ ᱟᱠᱚᱣᱟ, ᱚᱱᱟ ᱜᱚᱴᱟᱭᱟ ᱡᱮ ᱴᱷᱤᱠ ᱜᱮᱭᱟ, ᱱᱚᱣᱟ ᱱᱚᱝᱠᱟ ᱯᱟᱥ ᱮᱱᱟ, ᱱᱚᱣᱟ ᱦᱩᱭᱮᱱᱟ᱾ ᱮᱢᱚᱱ ᱡᱩᱫᱤ ᱠᱤᱪᱷᱩ ᱦᱩᱭᱩᱜᱼᱟ ᱡᱮ ᱵᱤᱞ ᱵᱟᱝ ᱯᱟᱥᱚᱜ ᱠᱟᱱᱟ, ᱟᱫᱚ ᱚᱱᱟ ᱫᱚ ᱨᱟᱡᱽᱡᱚ ᱥᱚᱵᱷᱟ ᱨᱮ ᱪᱟᱞᱟᱜ ᱠᱟᱱᱟ᱾ ᱨᱟᱡᱽᱡᱚ ᱥᱚᱵᱷᱟ ᱨᱮ ᱡᱷᱚᱛᱚ ᱦᱚᱲ ᱠᱟᱛᱮ ᱠᱚ ᱰᱤᱥᱠᱟᱥᱚᱱᱟ ᱮᱱᱰ ᱯᱷᱟᱭᱱᱟᱞᱤ ᱚᱱᱟ ᱨᱮᱱᱟᱜ ᱢᱤᱫᱴᱟᱝ ᱵᱤᱞ ᱨᱮᱱᱟᱜ ᱢᱤᱫᱴᱟᱝ ᱥᱚᱞᱤᱭᱩᱥᱚᱱ ᱦᱤᱡᱩᱜᱼᱟ᱾ ᱛᱚ ᱩᱱᱠᱩᱣᱟᱜ ᱠᱟᱹᱢᱤ ᱫᱚ ᱦᱩᱭᱩᱜ ᱠᱟᱱᱟ, ᱡᱟᱦᱟᱸᱭ ᱟᱯᱟᱨ ᱦᱟᱣᱩᱥ ᱠᱟᱱᱟ ᱠᱚ, ᱚᱱᱟ ᱫᱚ ᱦᱩᱭᱩᱜ ᱠᱟᱱᱟ ᱡᱟᱦᱟᱸ ᱠᱮᱣᱚᱥ ᱛᱮᱭᱟᱨ ᱠᱟᱱᱟ ᱥᱮ ᱡᱟᱦᱟᱸ ᱜᱮ ᱛᱮᱭᱟᱨ ᱠᱟᱱᱟ, ᱚᱱᱟ ᱠᱟᱹᱴᱤᱡ ᱱᱤᱭᱩᱴᱨᱟᱞᱟᱭᱤᱡᱽ ᱨᱮᱱᱟᱜ ᱠᱚ ᱪᱮᱥᱴᱟᱭᱟ᱾ ᱥᱮᱢ ᱱᱚᱰᱮ ᱦᱚᱸ ᱱᱚᱝᱠᱟ ᱜᱮ, ᱞᱳᱣᱟᱨ ᱦᱟᱣᱩᱥ ᱫᱚ ᱢᱮᱱᱞᱤ ᱰᱤᱵᱮᱴᱤᱝ ᱨᱮᱠᱚ ᱛᱟᱦᱮᱱ ᱠᱟᱱᱟ ᱮᱱᱰ ᱟᱯᱟᱨ ᱦᱟᱣᱩᱥ ᱫᱚ ᱚᱱᱟ ᱢᱤᱫᱴᱟᱝ ᱥᱚᱞᱤᱭᱩᱥᱚᱱ ᱵᱮᱥ ᱞᱮᱠᱟ ᱠᱟᱛᱮ ᱩᱰᱩᱠ ᱨᱮᱱᱟᱜ ᱠᱚ ᱪᱮᱥᱴᱟᱭᱟ᱾ ᱠᱟᱣᱩᱱᱥᱤᱞ ᱨᱮᱱ ᱢᱮᱢᱵᱟᱨ ᱫᱚ ᱤᱱᱰᱟᱭᱨᱮᱠᱴ ᱯᱨᱚᱥᱮᱥ ᱛᱮᱠᱚ ᱥᱮᱞᱮᱫᱚᱜᱼᱟ, ᱡᱟᱦᱟᱸ ᱫᱚ ᱱᱩᱠᱩ ᱜᱮᱠᱚ ᱥᱮᱞᱮᱫ ᱠᱚᱣᱟ᱾ ᱮᱠᱪᱩᱭᱮᱞᱤ ᱱᱩᱠᱩᱣᱟᱜ ᱵᱷᱳᱴ ᱛᱮᱜᱮ, ᱱᱩᱠᱩᱣᱟᱜ ᱤᱱᱰᱟᱭᱨᱮᱠᱴ ᱯᱨᱚᱥᱮᱥ ᱛᱮᱜᱮ ᱟᱯᱟᱨ ᱦᱟᱣᱩᱥ ᱨᱮᱱ ᱢᱮᱢᱵᱟᱨ ᱫᱚᱠᱚ ᱥᱮᱞᱮᱫᱚᱜᱼᱟ᱾ ᱛᱚ ᱡᱟᱭᱦᱳᱠ, ᱥᱴᱮᱴ ᱞᱮᱡᱤᱥᱞᱮᱴᱤᱵᱷ ᱮᱥᱮᱢᱵᱞᱤ ᱦᱩᱭᱱᱟ, ᱟᱨ ᱱᱚᱰᱮᱱ ᱢᱮᱢᱵᱟᱨ ᱫᱚᱠᱚ ᱢᱮᱛᱟ ᱠᱚᱣᱟ ᱢᱮᱢᱵᱟᱨ ᱚᱯᱷ ᱞᱮᱡᱤᱥᱞᱮᱴᱤᱵᱷ ᱮᱥᱮᱢᱵᱞᱤ᱾ ᱧᱩᱛᱩᱢ ᱨᱮᱜᱮ ᱢᱮᱱᱟᱜᱼᱟ ᱥᱴᱮᱴ ᱞᱮᱡᱤᱥᱞᱮᱴᱤᱵᱷ ᱮᱥᱮᱢᱵᱞᱤ, ᱛᱟᱦᱞᱮ ᱚᱸᱰᱮᱱ ᱢᱮᱢᱵᱟᱨ ᱫᱚ ᱪᱤᱠᱟᱹᱭᱮᱱᱟ ᱠᱚ? ᱢᱮᱢᱵᱟᱨ ᱚᱯᱷ ᱞᱮᱡᱤᱥᱞᱮᱴᱤᱵᱷ ᱮᱥᱮᱢᱵᱞᱤ, ᱡᱟᱦᱟᱸ ᱫᱚ ᱥᱚᱨᱴ ᱨᱩᱯ ᱛᱮᱵᱚᱱ ᱵᱟᱰᱟᱭᱟ MLA, ᱳᱠᱮ, ᱥᱮ ᱵᱤᱫᱷᱟᱭᱚᱠ ᱵᱚᱱ ᱵᱟᱰᱟᱭ ᱠᱚᱣᱟ᱾ ᱛᱚ ᱱᱚᱝᱠᱟ ᱠᱟᱛᱮ ᱦᱩᱭᱱᱟ ᱱᱚᱰᱮ᱾ ᱱᱤᱭᱟᱹ ᱵᱚᱪᱷᱚᱨ 2026 ᱨᱮᱦᱚᱸ ᱤᱱᱰᱤᱭᱟ ᱨᱮ ᱴᱳᱴᱟᱞ ᱯᱷᱟᱭᱤᱵᱷ ᱯᱞᱮᱥ ᱨᱮ ᱦᱩᱭᱩᱜ ᱠᱟᱱᱟ, ᱴᱳᱴᱟᱞ ᱢᱚᱬᱮ ᱜᱚᱴᱟᱝ ᱡᱟᱭᱜᱟ ᱨᱮ ᱱᱚᱣᱟᱴᱟᱜ MLA ᱨᱮᱱᱟᱜ ᱵᱷᱳᱴ ᱦᱩᱭᱩᱜ ᱞᱟᱹᱜᱤᱫᱼᱟ, ᱡᱟᱦᱟᱸ ᱨᱮᱫᱚ ᱣᱮᱥᱴ ᱵᱮᱝᱜᱚᱞ ᱦᱚᱸ ᱢᱤᱫᱴᱟᱝ ᱥᱴᱮᱴ ᱠᱟᱱᱟ᱾ ᱛᱚ ᱦᱩᱭᱱᱟ, ᱟᱨ ᱱᱚᱣᱟ ᱦᱩᱭᱱᱟ, ᱥᱮᱱᱴᱨᱟᱞ ᱦᱩᱭᱱᱟ, ᱥᱴᱮᱴ ᱦᱩᱭᱱᱟ᱾ ᱱᱤᱭᱟᱹ ᱛᱟᱭᱱᱚᱢ ᱫᱚᱵᱚᱱ ᱪᱟᱞᱟᱣ ᱞᱮᱱᱜᱮ ᱟᱨᱦᱚᱸ ᱮᱠᱫᱚᱢ ᱜᱟᱹᱦᱤᱨ ᱥᱮᱫ, ᱚᱱᱟ ᱫᱚ ᱞᱳᱠᱟᱞ ᱠᱚ ᱢᱮᱱᱫᱟ᱾ ᱞᱳᱠᱟᱞ ᱫᱚ ᱪᱮᱫ ᱞᱟᱹᱜᱤᱫ ᱠᱚ ᱢᱮᱱᱫᱟ? ᱵᱤᱠᱚᱡᱽ ᱡᱚᱠᱷᱚᱱ ᱱᱚᱣᱟ ᱡᱤᱱᱤᱥ ᱛᱮᱭᱟᱨ ᱮᱱᱟ, ᱥᱚᱝᱵᱤᱫᱷᱟᱱ ᱛᱮᱭᱟᱨ ᱮᱱᱟ, ᱥᱮᱱᱴᱨᱟᱞ ᱤᱭᱟᱹ ᱛᱚ ᱦᱩᱭᱱᱟ, ᱩᱱ ᱫᱚᱠᱚ ᱢᱚᱱᱮ ᱠᱮᱜᱼᱟ ᱡᱟᱦᱟᱸᱭ ᱛᱮᱭᱟᱨ ᱞᱮᱫᱼᱟ ᱠᱚ ᱱᱚᱣᱟᱴᱟᱜ ᱥᱤᱥᱴᱮᱢ, ᱡᱮ ᱞᱳᱠᱟᱞ ᱚᱛᱷᱚᱨᱤᱴᱤ ᱵᱟᱝᱠᱷᱟᱱ ᱫᱚ ᱱᱚᱣᱟ ᱡᱤᱱᱤᱥ ᱫᱚ ᱥᱚᱢᱵᱷᱚᱵ ᱵᱟᱝ ᱠᱟᱱᱟ᱾ ᱢᱤᱫ ᱦᱚᱲ ᱫᱚ ᱫᱤᱞᱞᱤ ᱠᱷᱚᱱ ᱛᱟᱦᱮᱸ ᱠᱟᱛᱮ ᱢᱤᱫᱴᱟᱝ ᱦᱩᱰᱤᱧ ᱦᱩᱰᱤᱧ ᱟᱛᱳ ᱨᱮᱱᱟᱜ ᱠᱟᱛᱷᱟ ᱫᱚ ᱵᱟᱭ ᱞᱟᱹᱭ ᱫᱟᱲᱮᱭᱟᱜᱼᱟ᱾ ᱪᱮᱫ ᱞᱮᱠᱟ ᱠᱟᱛᱮ ᱦᱩᱭᱩᱜᱼᱟ? ᱛᱟᱦᱞᱮ ᱚᱱᱟ ᱦᱩᱰᱤᱧ ᱦᱩᱰᱤᱧ ᱟᱛᱳ ᱨᱮᱱᱟᱜ ᱠᱟᱛᱷᱟ ᱫᱚ ᱚᱸᱰᱮ ᱠᱷᱚᱱ ᱜᱮ ᱪᱟᱞᱟᱜ ᱢᱟ ᱫᱤᱞᱞᱤ ᱨᱮ, ᱛᱚᱵᱮ ᱜᱮ ᱚᱱᱟ ᱠᱟᱛᱷᱟ ᱫᱚ ᱢᱟᱱᱮ ᱵᱷᱟᱜᱮ ᱴᱷᱤᱠ ᱥᱚᱞᱤᱭᱩᱥᱚᱱ ᱧᱟᱢᱟᱭ, ᱡᱟᱦᱟᱸ ᱠᱷᱟᱹᱛᱤᱨ ᱫᱚ ᱞᱳᱠᱟᱞ ᱜᱚᱵᱷᱚᱨᱱᱢᱮᱱᱴ ᱛᱮᱭᱟᱨ ᱟᱠᱟᱱᱟ᱾ ᱦᱤᱥᱟᱹᱵ ᱛᱮᱫᱚ ᱱᱩᱠᱩᱣᱟᱜ ᱠᱟᱹᱢᱤ ᱫᱚ ᱟᱹᱰᱤ ᱵᱮᱥᱤ ᱜᱮ ᱤᱢᱯᱚᱨᱴᱮᱱᱴᱟ᱾ ᱳᱠᱮ, ᱟᱹᱰᱤ ᱵᱮᱥᱤ ᱤᱢᱯᱚᱨᱴᱮᱱᱴᱟ, ᱪᱮᱫᱟᱜ ᱥᱮ ᱟᱛᱳ ᱨᱮᱱᱟᱜ ᱠᱟᱛᱷᱟ ᱫᱚ ᱥᱮ ᱡᱟᱦᱟᱸ ᱴᱟᱣᱩᱱ ᱨᱮᱱᱟᱜ ᱠᱟᱛᱷᱟ ᱫᱚ ᱱᱩᱠᱩ ᱜᱮ ᱵᱮᱥ ᱞᱮᱠᱟ ᱠᱚ ᱵᱟᱰᱟᱭᱟ᱾ ᱛᱟᱦᱞᱮ ᱱᱚᱰᱮ ᱥᱤᱥᱴᱮᱢ ᱫᱚ ᱪᱮᱫ ᱠᱟᱱᱟ? ᱥᱮᱢ, ᱮᱠᱡᱮᱠᱴᱞᱤ ᱥᱮᱢ ᱯᱚᱡᱤᱥᱚᱱ ᱜᱮ, ᱥᱮᱢ ᱵᱷᱟᱵᱮ 5 ᱵᱚᱪᱷᱚᱨ ᱯᱚᱨ ᱯᱚᱨ ᱜᱮ ᱱᱩᱠᱩᱣᱟᱜ ᱦᱚᱸ ᱵᱷᱳᱴ ᱦᱩᱭᱩᱜ ᱠᱟᱱᱟ᱾ ᱮᱱᱰ ᱯᱨᱚᱛᱮᱠ ᱡᱟᱭᱜᱟ ᱨᱮᱜᱮ ᱞᱮᱰᱤᱡᱽ ᱠᱚᱣᱟᱜ ᱢᱤᱫᱴᱟᱝ ᱨᱤᱡᱟᱨᱵᱷᱮᱥᱚᱱ ᱛᱟᱦᱮᱱ ᱠᱟᱱᱟ, ᱮᱱᱰ ᱵᱟᱠᱤ ᱠᱮᱴᱟᱜᱚᱨᱤᱡᱽ ᱡᱟᱦᱟᱸ ᱡᱟᱦᱟᱸ ᱦᱩᱭᱩᱜ ᱠᱟᱱᱟ, ᱢᱤᱫᱴᱟᱝ ᱠᱟᱛᱮ ᱫᱚ ᱨᱤᱡᱟᱨᱵᱷᱮᱥᱚᱱ ᱛᱟᱦᱮᱱ ᱠᱟᱱ ᱜᱮᱭᱟ᱾ ᱚᱱᱟ ᱵᱮᱥᱤᱥ ᱠᱟᱛᱮ ᱜᱮ ᱱᱚᱣᱟ ᱤᱞᱮᱠᱥᱚᱱ ᱨᱮᱫᱚ ᱯᱟᱨᱴᱤᱥᱤᱯᱮᱴ ᱟᱠᱚ᱾ ᱛᱚ ᱞᱳᱠᱟᱞ ᱜᱚᱵᱷᱚᱨᱱᱢᱮᱱᱴ ᱱᱚᱣᱟ ᱫᱚ ᱵᱟᱨ ᱡᱟᱭᱜᱟ ᱨᱮ ᱦᱩᱭᱩᱜ ᱠᱟᱱᱟ, ᱢᱤᱫᱴᱟᱝ ᱫᱚ ᱵᱷᱤᱞᱮᱡᱽ ᱞᱮᱵᱮᱞ ᱨᱮ ᱦᱩᱭᱩᱜ ᱠᱟᱱᱟ, ᱟᱛᱳ ᱞᱮᱵᱮᱞ ᱨᱮ ᱦᱩᱭᱩᱜ ᱠᱟᱱᱟ, ᱟᱨ ᱢᱤᱫᱴᱟᱝ ᱫᱚ ᱴᱟᱣᱩᱱ ᱥᱮ ᱥᱤᱴᱤ ᱞᱮᱵᱮᱞ ᱨᱮ ᱦᱩᱭᱩᱜ ᱠᱟᱱᱟ᱾ ᱡᱟᱦᱟᱸ ᱵᱷᱤᱞᱮᱡᱽ ᱞᱮᱵᱮᱞ ᱨᱮ ᱦᱩᱭᱩᱜ ᱠᱟᱱᱟ ᱥᱮ ᱟᱛᱳ ᱨᱮ ᱦᱩᱭᱩᱜ ᱠᱟᱱᱟ, ᱱᱚᱣᱟ ᱫᱚ ᱛᱷᱨᱤ ᱴᱟᱭᱟᱨ ᱠᱚ ᱢᱮᱱᱫᱟ, ᱥᱮ ᱯᱮᱭᱟ ᱦᱚᱲ ᱠᱚ ᱥᱮᱞᱮᱫᱚᱜ ᱠᱟᱱᱟ᱾ ᱢᱤᱫᱴᱮᱱ ᱫᱚ ᱯᱨᱚᱯᱟᱨᱞᱤ ᱮᱠᱫᱚᱢ ᱟᱛᱳ ᱩᱛᱟᱹᱨ ᱨᱮ, ᱚᱸᱰᱮ ᱠᱷᱚᱱ ᱡᱟᱦᱟᱸᱭ ᱡᱤᱛᱟᱹᱜ ᱠᱟᱱᱟ ᱩᱱᱤ ᱫᱚᱠᱚ ᱢᱮᱛᱟᱭ ᱠᱟᱱᱟ ᱯᱚᱧᱪᱟᱭᱮᱛ ᱢᱮᱢᱵᱟᱨ ᱡᱟᱦᱟᱸᱭ ᱦᱩᱭᱩᱜ ᱠᱟᱱᱟᱭ, ᱩᱱᱤ ᱫᱚ ᱦᱩᱭᱱᱟᱭ ᱯᱚᱧᱪᱟᱭᱮᱛ᱾ ᱤᱱᱟᱹ ᱛᱟᱭᱱᱚᱢ ᱡᱟᱦᱟᱸ ᱪᱟᱞᱟᱜ ᱠᱟᱱᱟᱭ, ᱠᱟᱹᱴᱤᱡ ᱩᱱᱤ ᱠᱷᱚᱱ ᱞᱟᱹᱴᱩ ᱪᱟᱞᱟᱣ ᱮᱱᱟᱭ, ᱢᱟᱱᱮ ᱠᱚᱭᱮᱠᱴᱤ ᱜᱨᱟᱢ, ᱠᱚᱭᱮᱠᱴᱤ ᱡᱟᱭᱜᱟ ᱨᱮ, ᱩᱱᱤ ᱫᱚ ᱦᱩᱭᱱᱟᱭ ᱯᱨᱚᱫᱷᱟᱱ ᱠᱚ ᱢᱮᱛᱟᱭ ᱠᱟᱱᱟ, ᱴᱷᱤᱠ ᱜᱮᱭᱟ᱾ ᱟᱨ ᱱᱚᱝᱠᱟ ᱱᱚᱝᱠᱟ ᱛᱮ ᱢᱤᱫᱴᱟᱝ ᱟᱛᱳ ᱛᱮᱭᱟᱨ ᱠᱟᱛᱮ ᱢᱤᱫᱴᱟᱝ ᱵᱞᱚᱠ ᱛᱮᱭᱟᱨ ᱮᱱᱟ, ᱢᱤᱫᱴᱟᱝ ᱡᱟᱭᱜᱟ ᱛᱮᱭᱟᱨ ᱮᱱᱟ, ᱚᱱᱠᱟ ᱠᱟᱛᱮ ᱢᱤᱫᱴᱟᱝ ᱡᱮᱞᱟ ᱛᱮᱭᱟᱨ ᱮᱱᱟ᱾ ᱮᱱᱰ ᱡᱮᱞᱟ ᱨᱤᱱᱤᱡ ᱡᱟᱦᱟᱸᱭ ᱴᱚᱯ ᱨᱮ ᱛᱟᱦᱮᱱ ᱠᱟᱱᱟ, ᱡᱟᱦᱟᱸᱭ ᱴᱳᱴᱟᱞ ᱵᱷᱤᱞᱮᱡᱮᱥ ᱠᱚᱭᱤᱡ ᱡᱟᱦᱟᱸᱭ ᱛᱟᱦᱮᱱ ᱠᱟᱱᱟᱭ, ᱥᱮᱞᱮᱫ ᱠᱟᱛᱮ ᱢᱮᱢᱵᱟᱨ ᱛᱟᱦᱮᱱ ᱠᱟᱱᱟᱭ, ᱩᱱᱤ ᱫᱚ ᱦᱩᱭᱱᱟᱭ ᱥᱚᱵᱷᱟᱫᱷᱤᱯᱚᱛᱤ᱾ ᱢᱤᱱᱥ ᱥᱚᱵᱷᱟᱫᱷᱤᱯᱚᱛᱤ ᱴᱷᱮᱱ ᱫᱚ ᱢᱤᱫᱴᱟᱝ ᱡᱟᱦᱟᱸ ᱥᱴᱮᱴ ᱨᱮᱱᱟᱜ, ᱢᱤᱫᱴᱟᱝ ᱡᱮᱞᱟ ᱨᱮᱱᱟᱜ ᱴᱳᱴᱟᱞ ᱡᱟᱦᱟᱸ ᱡᱟᱦᱟᱸ ᱟᱛᱳ ᱠᱟᱱᱟ, ᱡᱷᱚᱛᱚ ᱟᱛᱳ ᱨᱮᱱᱟᱜ ᱠᱤᱱᱛᱩ ᱫᱟᱭᱤᱛᱛᱚ ᱦᱩᱭᱩᱜ ᱠᱟᱱ ᱛᱟᱭᱟ ᱱᱩᱭ ᱥᱚᱵᱷᱟᱫᱷᱤᱯᱚᱛᱤᱭᱟᱜ᱾ ᱳᱠᱮ, ᱩᱱᱤ ᱴᱷᱮᱱ ᱜᱮ ᱢᱮᱱᱞᱤ ᱤᱭᱟᱹ ᱫᱚ, ᱯᱟᱣᱟᱨ ᱫᱚ ᱛᱟᱦᱮᱱ ᱠᱟᱱᱟ᱾ ᱮᱱᱰ ᱡᱟᱦᱟᱸ ᱴᱟᱣᱩᱱ ᱨᱮ ᱛᱟᱦᱮᱱ ᱠᱟᱱᱟ ᱥᱮ ᱥᱤᱴᱤ ᱨᱮ ᱛᱟᱦᱮᱱ ᱠᱟᱱᱟ, ᱥᱮᱢ ᱯᱨᱚᱥᱮᱥ, ᱩᱱᱠᱩ ᱫᱚ ᱥᱤᱴᱤ ᱦᱚᱲ ᱥᱮ ᱴᱟᱣᱩᱱ ᱦᱚᱲ ᱚᱱᱟ ᱵᱷᱳᱴ ᱠᱚ ᱮᱢ ᱮᱫᱟ᱾ ᱟᱫᱚ ᱚᱸᱰᱮ ᱫᱚ ᱪᱮᱫ ᱞᱮᱠᱟ ᱛᱟᱦᱮᱸ ᱠᱟᱱᱟ? ᱟᱛᱳ ᱫᱚ ᱵᱟᱝ, ᱚᱸᱰᱮ ᱫᱚ ᱢᱤᱫᱴᱟᱝ ᱣᱟᱨᱰ ᱛᱟᱦᱮᱱ ᱠᱟᱱᱟ᱾ ᱣᱟᱨᱰ ᱠᱷᱚᱱ ᱫᱚ ᱢᱤᱫᱴᱟᱝ ᱠᱟᱛᱮ ᱠᱟᱣᱩᱱᱥᱤᱞᱟᱨ ᱠᱚ ᱥᱮᱞᱮᱫᱚᱜ ᱠᱟᱱᱟ᱾ ᱮᱱᱰ ᱡᱚᱛᱚ ᱠᱟᱣᱩᱱᱥᱤᱞᱟᱨ ᱠᱚ ᱡᱟᱦᱟᱸ ᱴᱚᱯ ᱨᱮ ᱛᱟᱦᱮᱱ ᱠᱟᱱᱟ, ᱩᱱᱤ ᱫᱚ ᱪᱮᱭᱟᱨᱢᱮᱱ ᱠᱚ ᱢᱮᱛᱟᱭ ᱠᱟᱱᱟ᱾ ᱠᱷᱟᱴᱚ ᱡᱟᱦᱟᱸ ᱢᱤᱫᱴᱟᱝ, ᱢᱟᱱᱮ ᱦᱩᱰᱤᱧ ᱦᱩᱰᱤᱧ ᱡᱟᱦᱟᱸ ᱴᱟᱣᱩᱱ ᱠᱚ ᱛᱟᱦᱮᱱ ᱠᱟᱱᱟ, ᱚᱸᱰᱮ ᱫᱚ ᱪᱮᱭᱟᱨᱢᱮᱱ ᱛᱟᱦᱮᱱ ᱠᱟᱱᱟ᱾ ᱮᱱᱰ ᱚᱱᱠᱟᱱᱟᱜ ᱜᱮ ᱢᱤᱭᱩᱱᱤᱥᱤᱯᱟᱞᱤᱴᱤ ᱞᱮᱵᱮᱞ ᱨᱮᱱᱟᱜ ᱠᱟᱹᱴᱤᱡ ᱢᱟᱨᱟᱝ ᱡᱟᱭᱜᱟ ᱨᱮ ᱡᱚᱠᱷᱚᱱ ᱦᱩᱭᱩᱜ ᱠᱟᱱᱟ, ᱠᱟᱹᱴᱤᱡ ᱢᱮᱴᱨᱳᱯᱚᱞᱤᱴᱟᱱ ᱡᱟᱭᱜᱟ ᱨᱮ ᱡᱚᱠᱷᱚᱱ ᱦᱩᱭᱩᱜ ᱠᱟᱱᱟ, ᱟᱫᱚ ᱩᱱᱤ ᱜᱮ ᱢᱮᱭᱟᱨ ᱯᱚᱡᱤᱥᱚᱱ ᱫᱚᱭ ᱧᱟᱢ ᱮᱫᱟ᱾ ᱛᱚ ᱱᱩᱠᱩ ᱫᱚᱠᱚ ᱦᱩᱭᱱᱟ ᱟᱵᱚᱣᱟᱜ ᱤᱱᱰᱤᱭᱟ ᱨᱮᱱ ᱡᱟᱦᱟᱸᱭ ᱯᱩᱨᱟᱹ ᱫᱮᱥ ᱠᱚ ᱪᱟᱞᱟᱣ ᱮᱫᱟ, ᱯᱩᱨᱟᱹ ᱠᱟᱱᱴᱨᱤ ᱠᱚ ᱪᱟᱞᱟᱣ ᱮᱫᱟ, ᱱᱩᱠᱩ ᱦᱚᱲ ᱟᱛᱮ ᱜᱮᱠᱚ ᱠᱚᱢᱯᱞᱤᱴᱚᱜ ᱠᱟᱱᱟ, MP, MLA, mayor, ᱥᱚᱵᱷᱟᱫᱷᱤᱯᱚᱛᱤ᱾ ᱮᱱᱰ ᱛᱟᱦᱞᱮ ᱵᱚᱱ ᱞᱟᱹᱭᱟ ᱡᱮ ᱛᱟᱦᱞᱮ ᱜᱚᱵᱷᱚᱨᱱᱚᱨ ᱫᱚ ᱚᱠᱟᱭᱮᱱᱟᱭ ᱥᱮ ᱯᱨᱮᱥᱤᱰᱮᱱᱴ ᱫᱚ ᱚᱠᱟᱭᱮᱱᱟᱭ? ᱡᱤᱱᱤᱥ ᱫᱚ ᱦᱩᱭᱩᱜ ᱠᱟᱱᱟ, ᱡᱚᱠᱷᱚᱱ ᱤᱭᱩᱱᱤᱭᱚᱱ ᱜᱚᱵᱷᱚᱨᱱᱢᱮᱱᱴ ᱛᱮᱭᱟᱨᱚᱜ ᱠᱟᱱᱟ, ᱢᱤᱫᱴᱟᱝ ᱫᱚ ᱯᱷᱟᱨᱥᱴ ᱯᱟᱨᱥᱚᱱ ᱞᱮᱠᱟ ᱛᱮᱫᱚ ᱯᱨᱮᱥᱤᱰᱮᱱᱴ ᱮ ᱛᱟᱦᱮᱱ ᱠᱟᱱᱟ᱾ ᱯᱚᱡᱤᱥᱚᱱ ᱚᱱᱠᱟ ᱜᱮ ᱛᱮᱭᱟᱨᱚᱜ ᱠᱟᱱᱟ, ᱢᱤᱫᱴᱟᱝ ᱯᱨᱮᱥᱤᱰᱮᱱᱴ ᱯᱞᱟᱥ ᱤᱭᱩᱱᱤᱭᱚᱱ ᱢᱤᱱᱤᱥᱴᱟᱨ, ᱱᱚᱰᱮ ᱦᱚᱸ ᱜᱚᱵᱷᱚᱨᱱᱚᱨ ᱯᱞᱟᱥ ᱥᱴᱮᱴ ᱢᱤᱱᱤᱥᱴᱟᱨ᱾ ᱯᱨᱮᱥᱤᱰᱮᱱᱴᱟᱜ ᱠᱟᱹᱢᱤ ᱫᱚ ᱦᱩᱭᱩᱜ ᱠᱟᱱᱟ, ᱩᱱᱤ ᱫᱚ ᱨᱮᱯᱨᱮᱡᱮᱱᱴᱮᱴᱤᱵᱷ ᱠᱟᱱᱟᱭ᱾ ᱱᱚᱣᱟ ᱫᱤᱥᱚᱢ ᱡᱚᱠᱷᱚᱱ ᱮᱴᱟᱜ ᱫᱤᱥᱚᱢ ᱛᱮ, ᱮᱴᱟᱜ ᱡᱟᱭᱜᱟ ᱨᱮ ᱨᱮᱯᱨᱮᱡᱮᱱᱴ ᱦᱩᱭᱩᱜᱼᱟ ᱡᱮ ᱵᱷᱟᱨᱚᱛ ᱫᱤᱥᱚᱢ ᱫᱚ ᱪᱮᱫ ᱠᱟᱱᱟ, ᱩᱱᱤ ᱫᱚ ᱦᱩᱭᱩᱜ ᱠᱟᱱᱟ ᱱᱚᱣᱟ ᱨᱤᱱᱤᱡ ᱯᱷᱮᱥ ᱚᱯᱷ the country. ᱩᱱᱤ ᱜᱮ ᱱᱚᱣᱟ ᱫᱤᱥᱚᱢ ᱨᱮᱱᱟᱜ ᱪᱮᱫ ᱦᱩᱭᱩᱜ ᱠᱟᱱᱟ ᱯᱚᱡᱤᱥᱚᱱ, ᱵᱟᱝ ᱦᱩᱭᱩᱜ ᱠᱟᱱᱟ ᱯᱚᱡᱤᱥᱚᱱ, ᱩᱱᱤ ᱜᱮ ᱵᱟᱭᱨᱮ ᱫᱤᱥᱚᱢ ᱨᱮ ᱨᱮᱯᱨᱮᱡᱮᱱᱴᱟ᱾ ᱟᱨ ᱩᱱᱤᱭᱟᱜ ᱠᱚᱱᱥᱮᱱᱴ ᱵᱟᱝ ᱠᱟᱛᱮ PM ᱫᱚ ᱚᱠᱟ ᱰᱤᱥᱤᱥᱚᱱ ᱦᱚᱸ ᱵᱟᱭ ᱦᱟᱛᱟᱣ ᱫᱟᱲᱮᱭᱟᱜᱼᱟ᱾ ᱢᱮ ᱵᱤ ᱩᱱᱤ ᱫᱚ ᱮᱠᱡᱤᱠᱤᱭᱩᱴᱤᱵᱷ ᱢᱮᱢᱵᱟᱨ ᱠᱟᱱᱟᱭ, ᱠᱟᱹᱢᱤᱭᱟᱭ, ᱡᱷᱚᱛᱚ ᱠᱤᱪᱷᱩ ᱠᱚᱨᱟᱣᱟᱭ, ᱵᱟᱴ ᱟᱞᱴᱤᱢᱮᱴᱞᱤ ᱯᱨᱮᱥᱤᱰᱮᱱᱴᱟᱜ ᱥᱤᱜᱽᱱᱮᱪᱟᱨ ᱡᱩᱫᱤ ᱵᱟᱝ ᱛᱟᱦᱮᱱ ᱠᱟᱱᱟ, ᱩᱱᱤ ᱫᱚ ᱵᱟᱭ ᱠᱟᱹᱢᱤ ᱫᱟᱲᱮᱭᱟᱜ ᱠᱟᱱᱟ᱾ ᱮᱱᱰ ᱥᱮᱢ ᱡᱤᱱᱤᱥ ᱜᱮ ᱥᱴᱮᱴ ᱨᱮ ᱦᱩᱭᱩᱜ ᱠᱟᱱᱟ᱾ ᱪᱤᱯ ᱢᱤᱱᱤᱥᱴᱟᱨ ᱜᱮ ᱡᱟᱦᱟᱸ ᱛᱟᱦᱮᱱ ᱠᱟᱱᱟᱭ, ᱡᱮᱢᱚᱱ ᱱᱚᱰᱮᱱᱤᱡ PM select ᱱᱟᱭ, ᱟᱨ MLA ᱠᱷᱚᱱ ᱜᱮ ᱱᱚᱰᱮ ᱫᱚ CM ᱮ ᱥᱤᱞᱮᱠᱴᱚᱜᱼᱟ ᱥᱮ ᱪᱤᱯ ᱢᱤᱱᱤᱥᱴᱟᱨ ᱮ ᱥᱤᱞᱮᱠᱴᱚᱜᱼᱟ᱾ ᱟᱨ ᱥᱮ ᱪᱤᱯ ᱢᱤᱱᱤᱥᱴᱟᱨᱟᱜ ᱜᱮ ᱢᱮᱱ ᱠᱟᱹᱢᱤ ᱠᱟᱱᱟ, ᱵᱟᱴ ᱟᱡ ᱮᱠᱞᱟ ᱛᱮᱫᱚ ᱵᱟᱭ ᱠᱟᱹᱢᱤ ᱫᱟᱲᱮᱭᱟᱜ ᱠᱟᱱᱟ᱾ ᱡᱚᱠᱷᱚᱱᱮ ᱠᱟᱹᱢᱤᱭᱟ, ᱩᱱᱤ ᱫᱚ ᱪᱟᱞᱟᱣ ᱦᱩᱭᱩᱜ ᱛᱟᱭᱟ ᱜᱚᱵᱷᱚᱨᱱᱚᱨ ᱴᱷᱮᱱ᱾ ᱜᱚᱵᱷᱚᱨᱱᱚᱨ ᱩᱱᱤ ᱵᱟᱱᱟ ᱦᱚᱲ ᱠᱤᱱ ᱰᱤᱥᱠᱟᱥᱚᱱᱟ, ᱜᱚᱵᱷᱚᱨᱱᱚᱨ ᱮ ᱥᱤᱜᱽᱱᱮᱪᱟᱨᱟ, ᱛᱚᱵᱮ ᱜᱮ ᱢᱤᱫᱴᱟᱝ ᱡᱤᱱᱤᱥ ᱠᱟᱨᱭᱚᱠᱚᱨᱛᱟ, ᱢᱟᱱᱮ ᱚᱱᱟ ᱜᱮ ᱠᱟᱹᱢᱤ ᱨᱮ ᱦᱩᱭᱩᱜᱼᱟ᱾ ᱱᱚᱣᱟ ᱜᱮ ᱦᱩᱭᱩᱜ ᱠᱟᱱᱟ ᱯᱷᱩᱞᱞᱤ ᱥᱤᱥᱴᱮᱢ, ᱢᱤᱱᱥ ᱚᱴᱳᱠᱨᱮᱴᱤᱠ ᱨᱩᱞ ᱫᱚ ᱵᱟᱹᱱᱩᱜᱼᱟ᱾ ᱢᱤᱫ ᱦᱚᱲ ᱫᱚ ᱟᱡ ᱮᱠᱞᱟ ᱛᱮᱫᱚ ᱛᱤᱥ ᱦᱚᱸ ᱵᱟᱭ ᱠᱟᱹᱢᱤ ᱫᱟᱲᱮᱭᱟᱜᱼᱟ, ᱩᱱᱤ ᱫᱚ ᱮᱴᱟᱜ ᱦᱚᱲ ᱪᱮᱛᱟᱱ ᱨᱮᱫᱚ ᱰᱤᱯᱮᱱᱰ ᱦᱩᱭᱩᱜ ᱜᱮ ᱛᱟᱠᱚᱣᱟ᱾ ᱛᱟᱦᱞᱮ ᱱᱚᱣᱟ ᱜᱮ ᱦᱩᱭᱱᱟ ᱤᱞᱮᱠᱥᱚᱱ ᱥᱤᱥᱴᱮᱢ ᱨᱮᱱ ᱡᱟᱦᱟᱸ ᱡᱟᱦᱟᱸᱭ ᱠᱚ ᱥᱮᱞᱮᱫᱚᱜ ᱠᱟᱱᱟ, ᱪᱮᱫ ᱞᱮᱠᱟ ᱠᱟᱛᱮ ᱵᱚᱱ ᱥᱮᱞᱮᱠᱴ ᱮᱫ ᱠᱚᱣᱟ ᱟᱨ ᱩᱱᱠᱩᱣᱟᱜ ᱫᱚ ᱪᱮᱫ ᱠᱟᱹᱢᱤ ᱠᱟᱱᱟ, ᱚᱱᱟᱜᱮ᱾ ᱱᱚᱣᱟ ᱥᱴᱮᱴ ᱨᱮ ᱤᱭᱩᱱᱤᱭᱚᱱ ᱨᱮᱱᱟᱜ ᱠᱟᱹᱢᱤ ᱛᱟᱦᱮᱸ ᱠᱟᱱᱟ ᱯᱷᱩᱞᱞᱤ ᱠᱟᱱᱴᱨᱤ ᱨᱮᱱᱟᱜ, ᱥᱴᱮᱴ ᱫᱚ ᱦᱩᱭᱩᱜ ᱠᱟᱱ ᱛᱟᱠᱚᱣᱟ ᱥᱮᱢ ᱡᱤᱱᱤᱥ ᱜᱮ, ᱵᱟᱴ ᱚᱱᱟ ᱥᱴᱮᱴ ᱞᱟᱹᱜᱤᱫ, ᱟᱨ ᱞᱳᱠᱟᱞ ᱜᱚᱵᱷᱚᱨᱱᱢᱮᱱᱴᱟᱜ ᱠᱟᱹᱢᱤ ᱠᱟᱱᱟ ᱥᱮᱢ ᱡᱤᱱᱤᱥ ᱜᱮ, ᱵᱟᱴ ᱚᱱᱟ ᱞᱳᱠᱟᱞ ᱡᱟᱭᱜᱟ ᱞᱟᱹᱜᱤᱫ᱾ ᱟᱭ ᱛᱷᱤᱝᱠ ᱱᱚᱣᱟ ᱡᱤᱱᱤᱥ ᱵᱚᱱ ᱵᱩᱡᱷᱟᱹᱣ ᱟᱠᱟᱫᱼᱟ᱾